ᱥᱟᱹᱜᱩᱱ ᱛᱟᱨᱟᱥᱤᱧ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱱᱤᱛᱚᱜ 5ᱴᱟ ᱵᱟᱡᱟᱜ ᱠᱟᱱᱟ ᱟᱨ 5ᱴᱟ ᱠᱷᱚᱱᱟᱜ ᱜᱮ ᱤᱧ ᱛᱮᱦᱮᱧ ᱵᱷᱤᱰᱤᱭᱳᱧ ᱥᱩᱨᱩᱭᱮᱫᱟ᱾ ᱛᱚ ᱪᱚᱞᱚ ᱛᱚᱵᱮ ᱵᱟᱹᱵᱩ, ᱟᱨ ᱱᱚᱜᱼᱚᱭ ᱦᱚᱴᱟᱛ ᱢᱮᱱᱛᱮ ᱜᱮ, ᱢᱟᱱᱮ ᱪᱮᱫ ᱤᱧ ᱞᱟᱹᱭᱟ, ᱛᱚ ᱰᱟᱠᱛᱟᱨ ᱚᱲᱟᱜ ᱪᱟᱞᱟᱣ ᱦᱩᱭᱩᱜ ᱠᱟᱱ ᱛᱟᱞᱮᱭᱟ᱾ ᱛᱚ ᱰᱟᱠᱛᱟᱨ ᱴᱷᱮᱱ ᱠᱟᱹᱴᱤᱡ ᱞᱮ ᱪᱟᱞᱟᱜ ᱠᱟᱱᱟ᱾ ᱠᱟᱹᱴᱤᱡ ᱠᱟᱹᱴᱤᱡ ᱫᱟᱜ ᱮ ᱡᱚᱨᱚᱭᱮᱫᱟ ᱟᱨ ᱮᱱᱟᱝ ᱠᱷᱚᱱᱟᱜ ᱚᱱᱠᱟ ᱜᱮ ᱢᱟᱱᱮ ᱡᱚᱨᱚᱭᱮᱫᱟᱭ ᱫᱟᱜ, ᱟᱵᱟᱨ ᱯᱷᱟᱸᱠᱟᱭᱮᱫᱟᱭ᱾ ᱛᱚ ᱟᱞᱮ ᱠᱟᱹᱴᱤᱡ ᱰᱟᱠᱛᱟᱨ ᱴᱷᱮᱱ ᱞᱮ ᱪᱟᱞᱟᱜ ᱠᱟᱱᱟ᱾ ᱛᱚ ᱪᱚᱞᱚ ᱛᱚᱵᱮ ᱪᱮᱫ ᱞᱟᱹᱜᱤᱫ ᱞᱮ ᱪᱟᱞᱟᱜ ᱠᱟᱱᱟ, ᱛᱚ ᱦᱮᱡ ᱠᱟᱛᱮ ᱦᱟᱸᱜ ᱤᱧ ᱞᱟᱹᱭ ᱟᱯᱮᱭᱟ᱾ ᱱᱤᱛᱚᱜ ᱫᱚ ᱞᱚᱜᱚᱱ ᱞᱚᱜᱚᱱ ᱞᱮ ᱪᱟᱞᱟᱜ ᱞᱟᱹᱜᱤᱫᱼᱟ᱾ ᱛᱚ ᱪᱚᱞᱚ ᱪᱟᱞᱟᱣ ᱦᱩᱭ ᱞᱮᱱ ᱜᱮ᱾ ᱱᱚᱜᱼᱚᱭ ᱵᱟᱹᱵᱩ, ᱛᱚ ᱪᱚᱞᱚ ᱛᱚᱵᱮ ᱵᱟᱝ ᱫᱮᱨᱤ ᱠᱟᱛᱮ ᱪᱟᱞᱟᱣ ᱦᱩᱭ ᱞᱮᱱ ᱜᱮ᱾ ᱟᱨᱚ ᱦᱟᱸᱜ ᱫᱟᱜ ᱵᱮᱥᱤ ᱡᱚᱨᱚ ᱞᱮᱱᱠᱷᱟᱱ ᱜᱮ ᱵᱟᱞᱮ ᱪᱟᱞᱟᱣ ᱫᱟᱲᱮᱭᱟᱜᱼᱟ ᱦᱟᱸᱜ᱾ ᱟᱨ ᱮᱢᱱᱤ ᱛᱮᱜᱮ ᱟᱨᱚ ᱴᱷᱟᱱᱰᱟ ᱞᱟᱜᱟᱭᱟ, ᱮᱢᱱᱤ ᱛᱮᱜᱮ ᱱᱚᱜᱼᱚᱭ ᱴᱷᱟᱱᱰᱟ ᱜᱚᱨᱚᱢ ᱮᱫᱟᱭ, ᱛᱚ ᱫᱟᱜ ᱮᱫᱟᱭ ᱟᱨ ᱟᱵᱟᱨ ᱥᱤᱛᱩᱝ ᱮᱫᱟᱭ᱾ ᱛᱮᱦᱮᱧ ᱦᱚᱸ ᱚᱱᱠᱟ ᱜᱮ ᱮᱱᱟᱝ ᱫᱚᱢᱮ ᱫᱟᱜ ᱠᱮᱫᱟᱭ, ᱫᱚᱢᱮ ᱫᱟᱜ ᱠᱮᱫᱟᱭ ᱛᱤᱠᱤᱱ ᱥᱮᱫ, ᱛᱚ ᱟᱵᱟᱨ ᱥᱤᱛᱩᱝ ᱠᱮᱜᱼᱟᱭ, ᱥᱤᱛᱩᱝ ᱠᱟᱛᱮ ᱟᱵᱟᱨ ᱱᱚᱜᱼᱚᱭ ᱱᱤᱛᱚᱜ ᱠᱟᱹᱴᱤᱡ ᱠᱟᱹᱴᱤᱡ ᱟᱨᱚ ᱡᱚᱨᱚᱭᱮᱫᱟᱭ᱾ ᱛᱚ ᱪᱚᱞᱚ ᱪᱟᱞᱟᱣ ᱦᱩᱭ ᱞᱮᱱ ᱜᱮ᱾ ᱛᱚ ᱛᱤᱱᱟᱹᱜ ᱜᱟᱱ ᱵᱷᱤᱲ ᱦᱟᱸᱜ ᱰᱟᱠᱛᱟᱨ ᱚᱲᱟᱜ ᱨᱮ ᱟᱨᱚ ᱦᱟᱸᱜ᱾ ᱨᱤᱢᱤᱞ ᱧᱮᱞᱚᱜ ᱠᱟᱱᱟ ᱠᱟᱹᱴᱤᱡ ᱠᱟᱹᱴᱤᱡ, ᱟᱨ ᱱᱚᱜᱼᱚᱭ ᱩᱰᱩᱝ ᱨᱮᱰᱤ ᱩᱛᱟᱹᱨ ᱠᱟᱱᱟᱞᱮ᱾ ᱱᱩᱠᱤᱱ ᱜᱟᱹᱰᱤ ᱠᱤᱱ ᱡᱚᱫ ᱮᱫᱟ᱾ ᱪᱚᱞᱚ ᱞᱚᱜᱚᱱ᱾ ᱵᱟᱠᱷᱟᱱ ᱫᱟᱜ ᱮ ᱧᱟᱢ ᱵᱚᱱᱟ ᱦᱟᱸᱜ᱾ ᱛᱤᱱᱟᱹᱜ ᱪᱮᱦᱨᱟ ᱵᱟᱦᱟ ᱟᱠᱟᱱ ᱛᱟᱞᱮᱭᱟ, ᱡᱚᱵᱟ ᱵᱟᱦᱟ᱾ ᱪᱚᱞᱚ ᱦᱟᱸᱰᱮ᱾ ᱛᱟᱞᱟ ᱨᱮᱜᱮ ᱫᱩᱲᱩᱵ ᱦᱚᱪᱚᱱᱤᱡ, ᱦᱚᱭ ᱞᱟᱜᱟᱣᱟᱭᱟ ᱵᱟᱠᱷᱟᱱ ᱦᱟᱸᱜ᱾ ᱪᱚᱞᱚ ᱩᱰᱩᱠᱚᱜ ᱵᱤᱱ, ᱜᱮᱴᱤᱧ ᱥᱤᱧᱟ ᱦᱟᱸᱜ᱾ ᱜᱮᱴᱤᱧ ᱥᱤᱧᱟ ᱦᱟᱸᱜ, ᱪᱚᱞᱚ ᱩᱰᱩᱠᱚᱜ ᱵᱤᱱ᱾ ᱛᱚ ᱴᱷᱤᱠ ᱜᱮᱭᱟ, ᱪᱟᱞᱟᱣ ᱦᱮᱡ ᱦᱩᱭ ᱞᱮᱱ ᱜᱮ᱾ ᱵᱟᱹᱵᱩ ᱫᱮᱠᱷᱟ ᱦᱩᱭᱱᱟ ᱟᱨ ᱱᱤᱛᱚᱜ ᱫᱚᱞᱮ ᱨᱩᱣᱟᱹᱲ ᱠᱟᱱᱟ᱾ ᱛᱚ ᱡᱟᱦᱟᱱᱟᱜ ᱜᱮᱵᱚᱱ ᱤᱫᱤ ᱛᱚᱨᱟᱭᱟ ᱦᱟᱸᱜ ᱵᱟᱡᱟᱨ ᱠᱷᱚᱱᱟᱜ᱾ ᱢᱟᱞᱮ ᱦᱮᱡ ᱮᱱᱟ ᱟᱨ ᱱᱚᱜᱼᱚᱭ ᱯᱷᱩᱪᱠᱟᱧ ᱟᱹᱜᱩ ᱛᱟᱨᱟ ᱟᱠᱟᱜᱼᱟ᱾ ᱛᱚ ᱱᱚᱣᱟ ᱫᱚ ᱟᱹᱞᱤᱧ ᱵᱟᱨ ᱦᱚᱲ ᱜᱮᱞᱤᱧ ᱡᱚᱢᱟ, ᱵᱟᱹᱵᱩ ᱫᱚ ᱦᱟᱸᱜ ᱮᱴᱟᱜᱟᱜ ᱞᱤᱧ ᱮᱢᱟᱭᱟ᱾ ᱛᱚ ᱩᱱᱤ ᱫᱚ ᱫᱚᱠᱟᱱ ᱨᱮ ᱠᱟᱹᱴᱤᱡ ᱰᱤᱢ ᱴᱳᱥᱴ ᱞᱟᱹᱭ ᱛᱟᱦᱮᱸᱫ ᱡᱚᱢ ᱥᱟᱱᱟᱧ ᱠᱟᱱᱟ, ᱛᱚ ᱚᱱᱟᱜᱮ ᱠᱟᱹᱴᱤᱡ ᱡᱚᱢ ᱠᱟᱜᱼᱟ ᱟᱨ ᱵᱟᱭ ᱡᱚᱢ ᱯᱩᱨᱟᱹᱣ ᱫᱟᱲᱮ ᱟᱠᱟᱫ ᱛᱮ ᱚᱲᱟᱜ ᱨᱮ ᱟᱹᱜᱩ ᱟᱠᱟᱫ ᱛᱟᱭᱟ ᱟᱨᱠᱤ᱾ ᱟᱫᱚ ᱚᱱᱟᱜᱮ ᱦᱟᱸᱜ ᱡᱚᱢᱟᱭ ᱱᱤᱛᱚᱜ, ᱟᱨ ᱟᱹᱞᱤᱧ ᱫᱚ ᱱᱚᱣᱟ᱾ ᱛᱚ ᱪᱚᱞᱚ ᱡᱚᱢ ᱦᱩᱭ ᱞᱮᱱ ᱜᱮ᱾ ᱫᱚ ᱵᱟᱹᱞᱤᱧ ᱮᱢᱟᱭ ᱠᱟᱱ ᱛᱟᱦᱮᱸᱫ, ᱛᱚ ᱩᱱᱤ ᱢᱤᱫᱴᱮᱱ ᱡᱚᱢ ᱠᱮᱫᱟᱭ᱾ ᱪᱮᱫᱟᱜ ᱛᱮᱦᱮᱧ ᱢᱟᱱᱮ ᱥᱮᱛᱟᱜ ᱡᱚᱠᱷᱚᱱ ᱤᱥᱠᱩᱞᱤᱧ ᱤᱫᱤᱭᱮ ᱠᱟᱱ ᱛᱟᱦᱮᱸᱫ ᱥᱮ, ᱞᱟᱹᱭᱮᱫ ᱛᱟᱦᱮᱸᱫ ᱡᱮ ᱦᱟᱞᱠᱟ ᱦᱟᱞᱠᱟ ᱞᱟᱡ ᱦᱟᱹᱥᱩᱧ ᱠᱟᱱᱟ, ᱴᱷᱤᱠ ᱟᱪᱷᱮ᱾ ᱛᱟᱨᱯᱚᱨᱮ ᱛᱚ ᱦᱟᱞᱠᱟ ᱦᱟᱞᱠᱟ ᱛᱚ, ᱟᱫᱚ ᱞᱟᱹᱭᱫᱟᱭ ᱴᱷᱤᱠ ᱱᱤᱛᱚᱜ ᱫᱚ ᱴᱷᱤᱠ ᱜᱤᱧ ᱵᱩᱡᱷᱟᱹᱣ ᱮᱫᱟ᱾ ᱟᱫᱚ ᱚᱱᱟ ᱠᱷᱟᱹᱛᱤᱨ ᱜᱮ ᱟᱫᱚᱧ ᱤᱫᱤ ᱦᱚᱴᱚ ᱠᱟᱫᱮᱭᱟ᱾ ᱤᱫᱤ ᱦᱚᱴᱚ ᱠᱟᱛᱮ ᱛᱟᱨᱯᱚᱨᱮ ᱤᱥᱠᱩᱞ ᱨᱮ ᱢᱟᱱᱮ ᱵᱚᱢᱤ ᱠᱮᱫᱟᱭ ᱟᱨᱠᱤ᱾ ᱛᱚ ᱟᱫᱚ ᱰᱟᱠᱛᱟᱨ ᱞᱟᱹᱭ ᱠᱮᱫᱟᱭ ᱪᱮᱫ ᱦᱚᱸ ᱵᱟᱝ ᱥᱮᱨᱚᱠᱚᱢ ᱫᱚ, ᱢᱟᱱᱮ ᱚᱱᱟ ᱮᱥᱤᱰᱤᱴᱤ ᱠᱟᱱ ᱛᱟᱭᱟ ᱟᱨᱠᱤ, ᱵᱮᱥᱤ ᱫᱟᱜ ᱧᱩ᱾ ᱟᱨ ᱮᱢᱱᱤ ᱛᱮᱜᱮ ᱵᱟᱹᱵᱩ ᱠᱚᱢ ᱫᱟᱜ ᱮ ᱧᱩᱭᱟ᱾ ᱤᱧ ᱟᱡ ᱥᱩᱨ ᱨᱤᱧ ᱛᱟᱦᱮᱸ ᱞᱮᱱᱠᱷᱟᱱ ᱜᱮ ᱢᱟᱱᱮ ᱤᱧ ᱫᱚ ᱵᱮᱥᱤᱧ ᱧᱩ ᱦᱚᱪᱚᱭᱟ ᱮᱢᱱᱤ ᱛᱮᱜᱮ, ᱟᱨ ᱚᱱᱟᱜᱮ ᱮᱥᱤᱰᱤᱴᱤ ᱦᱩᱭ ᱠᱟᱱ ᱛᱟᱭᱟ, ᱡᱟᱦᱟᱱᱟᱜ ᱫᱚ ᱪᱮᱫ ᱦᱚᱸ ᱵᱟᱝ ᱠᱟᱱᱟ᱾ ᱚᱱᱟ ᱠᱷᱟᱹᱛᱤᱨ ᱤᱫᱤ ᱦᱩᱭ ᱞᱮᱱᱟ, ᱨᱟᱱ ᱠᱚ ᱮᱢ ᱠᱟᱣᱫᱮᱭᱟ, ᱛᱚ ᱵᱷᱟᱜᱮ, ᱟᱫᱚ ᱵᱷᱟᱜᱮ ᱜᱮ ᱵᱩᱡᱷᱟᱹᱣ ᱮᱱᱟ᱾ ᱛᱚ ᱚᱱᱟ ᱠᱷᱟᱹᱛᱤᱨ ᱜᱮ ᱦᱚᱨᱚᱵᱚᱨᱚ ᱪᱟᱞᱟᱣ ᱦᱩᱭ ᱞᱮᱱᱟ᱾ ᱛᱚ ᱴᱷᱤᱠ ᱜᱮᱭᱟ, ᱱᱤᱛᱚᱜ ᱫᱚ ᱪᱟ ᱠᱚ ᱞᱚᱞᱚ ᱦᱩᱭᱩᱜᱼᱟ ᱟᱨ ᱫᱟᱠᱟ ᱠᱚ ᱤᱥᱤᱱ ᱦᱩᱭᱩᱜᱼᱟ᱾ ᱟᱨ ᱵᱟᱹᱵᱩ ᱱᱤᱛᱚᱜ ᱜᱳᱞ ᱠᱟᱫᱟ ᱠᱤᱱ, ᱪᱟ ᱧᱩ, ᱪᱟ ᱧᱩ, ᱴᱷᱤᱠ ᱜᱮᱭᱟ, ᱪᱟᱧ ᱵᱮᱱᱟᱣ ᱞᱮᱜᱮ᱾ ᱦᱟᱭ ᱜᱟᱛᱮ ᱠᱚ, ᱡᱷᱚᱛᱚ ᱠᱚᱜᱮ ᱥᱟᱹᱜᱩᱱ ᱥᱮᱛᱟᱜ᱾ ᱛᱚ ᱦᱚᱞᱟ ᱢᱟᱱᱮ ᱪᱮᱫ ᱤᱧ ᱞᱟᱹᱭᱟ, ᱡᱚᱢ ᱵᱟᱲᱟ ᱠᱟᱛᱮ ᱛᱚ ᱡᱟᱹᱯᱤᱫ ᱦᱩᱭᱱᱟ, ᱟᱫᱚ ᱵᱷᱤᱰᱤᱭᱳ ᱵᱟᱹᱧ ᱢᱩᱪᱟᱹᱫ ᱫᱟᱲᱮᱭᱟᱫᱟ᱾ ᱛᱚ ᱚᱱᱟ ᱠᱷᱟᱹᱛᱤᱨ ᱱᱚᱜᱼᱚᱭ ᱛᱮᱦᱮᱧ ᱥᱮᱛᱟᱜ ᱥᱮᱛᱟᱜ ᱜᱮ ᱵᱷᱤᱰᱤᱭᱳᱧ ᱥᱩᱨᱩ ᱠᱟᱜᱼᱟ᱾ ᱟᱨ ᱦᱚᱞᱟ ᱫᱚ ᱚᱱᱮ ᱵᱟᱹᱵᱩ ᱠᱟᱹᱴᱤᱡ ᱰᱟᱠᱛᱟᱨ ᱴᱷᱮᱱ ᱤᱫᱤ ᱦᱩᱭ ᱞᱮᱱᱟ, ᱛᱚ ᱩᱱᱤᱭᱟᱜ ᱫᱚ ᱪᱮᱫ ᱦᱚᱸ ᱵᱟᱝ ᱥᱮᱨᱚᱠᱚᱢ ᱫᱚ ᱵᱟᱝ ᱦᱩᱭ ᱠᱟᱱ ᱛᱟᱭᱟ, ᱛᱚ ᱠᱟᱹᱴᱤᱡ ᱮᱥᱤᱰᱤᱴᱤ ᱦᱩᱭ ᱞᱮᱱ ᱛᱟᱭᱟ, ᱛᱚ ᱠᱟᱹᱴᱤᱡ ᱠᱟᱹᱴᱤᱡ ᱞᱟᱡ ᱦᱟᱹᱥᱩᱭᱮ ᱠᱟᱱ ᱛᱟᱦᱮᱸᱫ᱾ ᱟᱫᱚ ᱤᱱᱠᱟᱹ ᱛᱮᱜᱮ ᱤᱥᱠᱩᱞᱤᱧ ᱪᱟᱞᱟᱣ ᱮᱱᱟ, ᱞᱟᱹᱭᱫᱟ ᱵᱷᱟᱜᱮ ᱜᱤᱧ ᱵᱩᱡᱷᱟᱹᱣ ᱮᱫᱟ᱾ ᱟᱫᱚ ᱤᱥᱠᱩᱞ ᱨᱮ ᱪᱟᱞᱟᱣ ᱠᱟᱛᱮ ᱠᱟᱹᱴᱤᱡ ᱵᱚᱢᱤ ᱞᱮᱫ ᱛᱟᱦᱮᱸᱫ, ᱛᱚ ᱚᱱᱟᱜᱮ ᱠᱟᱹᱴᱤᱡ ᱰᱟᱠᱛᱟᱨ ᱴᱷᱮᱱ ᱫᱮᱠᱷᱟᱣ ᱟᱹᱜᱩ ᱦᱩᱭᱱᱟ᱾ ᱛᱚ ᱥᱮᱨᱚᱠᱚᱢ ᱫᱚ ᱪᱮᱫ ᱦᱚᱸ ᱵᱟᱝ, ᱨᱩᱣᱟᱹ ᱢᱩᱣᱟᱹ ᱫᱚ ᱪᱮᱫ ᱦᱚᱸ ᱵᱟᱝ᱾ ᱛᱚ ᱰᱟᱠᱛᱟᱨ ᱞᱟᱹᱭ ᱠᱮᱫᱟᱭ ᱡᱮ ᱫᱟᱜ ᱠᱚᱢ ᱧᱩᱭᱟᱭ ᱛᱚ ᱱᱩᱭ ᱜᱤᱫᱽᱨᱟᱹ, ᱚᱱᱟ ᱵᱟᱹᱵᱩ ᱫᱚᱧ ᱤᱫᱤ ᱦᱚᱴᱚ ᱠᱟᱫᱮᱭᱟ, ᱫᱚᱦᱚ ᱦᱚᱴᱚ ᱠᱟᱛᱮ ᱜᱮ ᱱᱚᱜᱼᱚᱭ ᱟᱯᱮ ᱠᱚ ᱥᱟᱞᱟᱜ ᱤᱧ ᱨᱚᱯᱚᱲ ᱠᱟᱱᱟ᱾ ᱟᱨ ᱪᱚᱞᱚ ᱪᱮᱫ ᱠᱚ ᱪᱤᱠᱟᱹ ᱦᱩᱭᱩᱜ ᱠᱟᱱᱟ ᱛᱮᱦᱮᱧ ᱦᱚᱸ ᱧᱮᱞ ᱛᱟᱵᱚᱱ ᱯᱮ᱾ ᱫᱟᱠᱟᱧ ᱪᱚᱸᱫᱟ ᱟᱠᱟᱫᱟ, ᱦᱮᱰᱮᱡᱚᱜ ᱠᱟᱱ ᱛᱤᱧᱟ᱾ ᱟᱨ ᱱᱚᱛᱮ ᱫᱚ ᱱᱚᱜᱼᱚᱭ ᱰᱟᱞ ᱥᱟᱥᱟᱝ ᱵᱩᱞᱩᱝ ᱞᱟᱜᱟᱣ ᱠᱟᱫᱤᱧ, ᱯᱚᱴᱚᱞ, ᱛᱚ ᱱᱚᱣᱟ ᱜᱤᱧ ᱵᱷᱟᱡᱟᱭᱟ᱾ ᱛᱮᱦᱮᱧ ᱫᱚ ᱱᱚᱣᱟ ᱜᱮ ᱩᱛᱩ ᱦᱩᱭᱩᱜᱼᱟ᱾ ᱟᱨ ᱫᱟᱠᱟ ᱩᱛᱩ ᱤᱥᱤᱱ ᱠᱚᱫᱚ ᱦᱩᱭᱱᱟ᱾ ᱟᱨ ᱱᱤᱛᱚᱜ ᱫᱚ ᱠᱟᱹᱴᱤᱡ ᱚᱲᱟᱜ ᱠᱚᱧ ᱢᱩᱪᱷᱟᱹ ᱢᱩᱪᱷᱤ ᱞᱟᱹᱜᱤᱫᱼᱟ ᱥᱠᱩᱞ ᱪᱟᱞᱟᱜ ᱞᱟᱦᱟᱨᱮ᱾ ᱛᱚ ᱵᱟᱹᱵᱩ ᱦᱟᱸᱜ ᱥᱠᱩᱞ ᱠᱷᱚᱱᱤᱧ ᱟᱹᱜᱩᱭᱮᱭᱟ ᱛᱚ, ᱟᱫᱚ ᱩᱱ ᱫᱚ ᱦᱟᱸᱜ ᱦᱚᱨᱚᱵᱚᱨᱚ ᱜᱮ, ᱪᱮᱫᱟᱜ ᱥᱮ ᱩᱱᱤ ᱥᱠᱩᱞ ᱠᱷᱚᱱᱮ ᱦᱤᱡᱩᱜᱼᱟ, ᱛᱩᱯᱩᱱᱟᱭ, ᱡᱚᱢᱟᱭ, ᱟᱨᱦᱚᱸ ᱴᱤᱭᱩᱥᱚᱱ ᱛᱟᱦᱮᱱ ᱛᱟᱭᱟ᱾ ᱛᱚ ᱚᱱᱟᱛᱤᱧ ᱢᱚᱱᱮᱭᱮᱫᱟ ᱞᱟᱦᱟ ᱨᱮᱜᱮ ᱱᱚᱣᱟ ᱠᱟᱹᱢᱤ ᱠᱚᱫᱚᱧ ᱠᱚᱢᱯᱞᱤᱴ ᱠᱟᱜᱼᱟ᱾ ᱛᱚ ᱚᱲᱟᱜ ᱠᱚ ᱢᱩᱪᱷᱟᱹᱣ ᱦᱩᱭ ᱞᱮᱱ ᱜᱮ᱾ ᱛᱚ ᱩᱱᱤ ᱟᱭᱟᱜ ᱮ ᱠᱟᱹᱢᱤᱭᱮᱫᱟ, ᱤᱧ ᱦᱚᱸ ᱤᱧᱟᱹᱜ ᱤᱧ ᱠᱟᱹᱢᱤ ᱞᱤᱛᱤᱧ ᱜᱮ᱾ ᱛᱚ ᱩᱱᱤ ᱜᱟᱹᱰᱤ ᱟᱹᱨᱩᱵᱮᱫ ᱛᱟᱭᱟ ᱟᱨ ᱚᱱᱟ ᱤᱧᱟᱹᱜ ᱵᱟᱹᱴᱤ ᱛᱷᱟᱹᱨᱤ ᱯᱮ ᱧᱮᱧᱟᱢ ᱫᱟᱲᱮᱭᱟᱜ ᱠᱟᱱ ᱜᱮᱭᱟ, ᱚᱱᱟ ᱠᱚᱫᱚ ᱢᱟᱱᱮ ᱱᱤᱛᱚᱜ ᱜᱤᱧ ᱢᱟᱱᱮ ᱰᱷᱟᱵᱟ ᱰᱷᱟᱵᱤ ᱠᱟᱛᱮᱧ ᱫᱚᱦᱚ ᱠᱟᱫᱟ᱾ ᱤᱥᱤᱱ ᱵᱟᱥᱟᱝ ᱦᱩᱭᱱᱟ ᱛᱚ, ᱚᱱᱟ ᱠᱚᱨᱮᱱᱟᱜ ᱜᱮ ᱢᱟᱱᱮ ᱟᱹᱣᱨᱤᱧ ᱜᱟᱥᱟᱣᱟ, ᱚᱱᱟ ᱫᱚ ᱯᱚᱨᱮᱛᱤᱧ ᱜᱟᱥᱟᱣᱟ, ᱜᱟᱹᱰᱤ ᱟᱹᱨᱩᱵ ᱦᱩᱭ ᱞᱮᱜᱮ, ᱛᱟᱨᱯᱚᱨᱮᱧ ᱜᱟᱥᱟᱣᱟ᱾ ᱟᱨ ᱚᱲᱟᱜ ᱠᱚᱧ ᱢᱩᱪᱷᱟᱹ ᱢᱩᱪᱷᱤ ᱜᱚᱫ ᱠᱟᱜ ᱜᱮ ᱠᱟᱹᱴᱤᱡ ᱤᱧ ᱫᱚ, ᱟᱡ ᱤᱧ ᱛᱮᱜᱮ ᱱᱚᱣᱟ ᱠᱚ ᱥᱟᱯᱷᱟᱭ ᱛᱟᱭᱟ ᱦᱟᱸᱜ ᱜᱟᱹᱰᱤ ᱠᱚ᱾ ᱛᱚ ᱱᱩᱜᱼᱩᱭ ᱧᱮᱞᱮ ᱯᱮ, ᱜᱟᱹᱰᱤ ᱟᱹᱨᱩᱵ ᱛᱟᱭ ᱞᱟᱹᱜᱤᱫᱼᱟ᱾ ᱦᱮᱸ, ᱫᱤᱱ ᱜᱮ ᱫᱟᱜ ᱮᱫᱟᱭ ᱥᱮ, ᱱᱚᱝᱠᱟ ᱢᱟᱱᱮ ᱜᱟᱹᱰᱤᱢ ᱟᱹᱨᱩᱵᱟ, ᱟᱵᱟᱨ ᱢᱤᱫ ᱫᱤᱱ ᱚᱱᱠᱟᱢ ᱩᱰᱩᱝᱟ, ᱟᱨ ᱱᱚᱜᱼᱚᱭ ᱞᱚᱥᱚᱫ ᱪᱮᱫᱠᱟ ᱪᱟᱵᱟ ᱟᱠᱟᱱᱟ᱾ ᱱᱚᱣᱟ ᱵᱷᱤᱛᱤᱨ ᱫᱷᱟᱨᱮ ᱨᱮᱦᱚᱸ ᱟᱨᱮᱡᱟᱜ ᱢᱮ᱾ ᱦᱟᱯᱮ ᱞᱚᱦᱚᱫ ᱧᱟᱢ᱾ ᱯᱩᱨᱟᱹ ᱵᱟᱹᱭᱥᱟᱹᱣ ᱪᱟᱵᱟ ᱟᱠᱟᱱᱟ᱾ ᱠᱤᱪᱷᱩ ᱠᱟᱹᱢᱤ ᱠᱚᱫᱚ ᱥᱟᱹᱛ ᱟᱠᱟᱱ ᱛᱤᱧᱟ, ᱟᱨ ᱵᱟᱹᱵᱩ ᱟᱡ ᱵᱟ ᱦᱚᱸ ᱫᱟᱠᱟᱧ ᱮᱢ ᱠᱟᱫᱮ, ᱩᱱᱤ ᱦᱚᱸ ᱡᱚᱢ ᱦᱩᱭ ᱠᱟᱫᱟᱭ, ᱛᱚ ᱩᱱᱤ ᱦᱚᱸ ᱨᱮᱰᱤ ᱦᱩᱭ ᱠᱟᱱᱟᱭ, ᱩᱰᱩᱝᱚᱜ ᱞᱟᱹᱜᱤᱫ ᱟᱭ᱾ ᱟᱨ ᱤᱧ ᱦᱚᱸ ᱱᱤᱛᱚᱜ ᱵᱟᱹᱵᱩ ᱟᱹᱜᱩᱧ ᱪᱟᱞᱟᱜ ᱞᱟᱹᱜᱤᱫ ᱟᱭ᱾ ᱛᱚ ᱴᱷᱤᱠ ᱜᱮᱭᱟ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱦᱟᱹᱨᱤᱡ ᱜᱮ ᱛᱟᱦᱮᱸ ᱠᱟᱱᱟ᱾ ᱛᱚ ᱛᱮᱦᱮᱧᱟᱜ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ, ᱠᱚᱢᱮᱱᱴ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱜᱮ ᱠᱷᱟᱱ ᱥᱟᱵᱥᱠᱨᱟᱭᱤᱵ ᱠᱟᱛᱮ ᱥᱟᱶ ᱨᱮ ᱛᱟᱦᱮᱱ ᱛᱟᱵᱚᱱ ᱯᱮ᱾ ᱛᱚ ᱢᱟ ᱛᱚᱵᱮ ᱛᱮᱦᱮᱧ ᱫᱚ ᱱᱚᱝᱠᱟ ᱜᱮ, ᱱᱮᱠᱥᱴ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱵᱟᱭ ᱵᱟᱭ᱾